ᱤᱧᱤᱧ ᱵᱟᱰᱟᱭ ᱜᱮᱭᱟ ᱟᱯᱮ ᱟᱹᱰᱤ ᱦᱚᱲ ᱜᱮ ᱜᱩᱜᱚᱞ, ᱭᱩᱴᱤᱭᱩᱵ ᱠᱚᱨᱮ ᱯᱮ ᱥᱟᱨᱪ ᱜᱮᱭᱟ how to make money online᱾ ᱱᱚᱝᱠᱟ ᱯᱟᱸᱡᱟ ᱯᱟᱸᱡᱟ ᱛᱮ ᱯᱷᱟᱭᱱᱟᱞᱤ ᱢᱤᱫᱴᱟᱝ ᱟᱭᱰᱤᱭᱟ ᱦᱚᱸᱯᱮ ᱧᱟᱢ ᱜᱮᱭᱟ, ᱟᱨ ᱠᱤᱪᱷᱩ ᱫᱤᱱ ᱫᱚ ᱚᱱᱟ ᱟᱭᱰᱤᱭᱟ ᱤᱫᱤ ᱠᱟᱛᱮ ᱠᱟᱹᱢᱤ ᱦᱚᱸᱯᱮ ᱥᱴᱟᱨᱴ ᱜᱮᱭᱟ᱾ ᱢᱤᱫ ᱵᱟᱨ ᱪᱟᱸᱫᱚ ᱯᱩᱨᱟᱹ ᱯᱷᱳᱠᱟᱥ ᱚᱱᱟ ᱨᱮ ᱞᱟᱜᱟᱣ ᱠᱟᱛᱮ ᱡᱟᱦᱟᱸ ᱥᱠᱤᱞ ᱠᱚ ᱢᱮᱱᱟᱜ ᱛᱟᱢᱟ ᱚᱱᱟ ᱠᱚ ᱥᱟᱱᱟᱢᱟᱜ ᱠᱚ ᱤᱭᱩᱡᱽ ᱛᱟᱭᱚᱢ ᱡᱚᱠᱷᱚᱱ ᱚᱱᱟ ᱢᱚᱱᱤᱴᱟᱭᱤᱡᱽ ᱨᱮᱱᱟᱜ ᱯᱮ ᱴᱨᱟᱭᱟ, ᱢᱮᱱᱫᱚ ᱚᱸᱰᱮ ᱠᱷᱚᱱ ᱠᱟᱹᱣᱰᱤ ᱤᱱᱠᱟᱢ ᱨᱮᱱᱟᱜ ᱯᱮ ᱪᱮᱥᱴᱟᱭᱟ, you face the harsh reality᱾ ᱩᱱ ᱟᱢᱮᱢ ᱵᱩᱡᱽ ᱫᱟᱲᱮᱭᱟᱜᱼᱟ ᱡᱮ ᱱᱚᱣᱟ ᱯᱷᱤᱞᱰ ᱨᱮ ᱟᱢᱟᱜ ᱠᱳᱱᱳ ᱮᱠᱥᱯᱤᱨᱤᱭᱮᱱᱥ, ᱥᱠᱤᱞᱥ ᱮᱱᱰ ᱜᱟᱭᱰᱟᱨ ᱚᱠᱚᱭ ᱦᱚᱸ ᱵᱟᱹᱱᱩᱜ ᱠᱚᱣᱟ᱾ ᱡᱟᱦᱟᱸ ᱡᱟᱭᱜᱟ ᱨᱮ ᱥᱮᱴᱮᱨ ᱠᱟᱛᱮ ᱠᱟᱹᱢᱤ ᱟᱴᱚᱠᱚᱜ ᱠᱟᱱ ᱛᱟᱢᱟ, ᱚᱸᱰᱮ ᱠᱷᱚᱱ ᱪᱤᱠᱟᱹᱛᱮᱢ ᱞᱟᱦᱟ ᱪᱟᱞᱟᱜᱼᱟ, ᱦᱮᱞᱯ ᱛᱮᱱ ᱨᱮᱱ ᱚᱠᱚᱭ ᱦᱚᱸ ᱵᱟᱹᱱᱩᱜ ᱠᱚ ᱛᱟᱢᱟ᱾ ᱟᱨ ᱢᱮᱠᱥᱤᱢᱟᱢ ᱦᱚᱲ ᱜᱮ ᱱᱚᱝᱠᱟ ᱠᱟᱛᱮ ᱟᱠᱚᱣᱟᱜ ᱠᱩᱠᱢᱩ ᱵᱟᱝ ᱡᱚ ᱵᱤᱞᱤᱜ ᱠᱟᱱ ᱛᱟᱠᱚᱣᱟ᱾ ᱜᱟᱛᱮ ᱠᱚ, ᱱᱚᱣᱟ ᱫᱚ ᱩᱭᱦᱟᱹᱨ ᱫᱚᱦᱚᱭ ᱛᱟᱵᱚᱱ ᱯᱮ ᱡᱮ ᱚᱱᱞᱟᱭᱤᱱ ᱛᱟᱢ ᱟᱨ ᱚᱯᱷᱞᱟᱭᱤᱱ ᱛᱟᱢ, ᱵᱟᱨᱭᱟ ᱡᱟᱭᱜᱟ ᱨᱮᱜᱮ ᱠᱟᱹᱢᱤ ᱯᱟᱸᱡᱟ ᱩᱰᱩᱠ ᱞᱮᱱᱠᱷᱟᱱ ᱠᱞᱟᱭᱮᱱᱴ ᱫᱚ ᱚᱞᱣᱮᱡ ᱟᱢᱟᱜ ᱮᱠᱥᱯᱤᱨᱤᱭᱮᱱᱥ, ᱥᱠᱤᱞᱥ, ᱛᱤᱱᱟᱹᱜ ᱮᱢ ᱢᱮᱪᱩᱨᱰ ᱜᱮᱭᱟ, ᱟᱢᱟᱜ ᱯᱳᱨᱴᱯᱷᱳᱞᱤᱭᱳ ᱠᱚ ᱧᱮᱞ ᱛᱟᱭᱚᱢ ᱠᱟᱹᱢᱤ ᱠᱚ ᱮᱢᱟᱢᱟ᱾ ᱪᱮᱫᱟᱜ ᱥᱮ ᱡᱷᱚᱛᱚ ᱠᱞᱟᱭᱮᱱᱴ ᱜᱮ ᱵᱮᱥᱴ ᱟᱣᱩᱴᱯᱩᱴ ᱠᱚ ᱠᱷᱚᱡᱚᱜᱼᱟ᱾ ᱟᱢ ᱱᱤᱡᱮ ᱱᱤᱡᱮ ᱛᱮ ᱠᱩᱠᱞᱤᱜ ᱢᱮᱥᱮ, ᱡᱟᱦᱟᱸᱭ ᱛᱟᱦᱟᱸᱭ ᱴᱷᱮᱱ ᱠᱤ ᱟᱢᱟᱜ ᱯᱨᱚᱡᱮᱠᱴ ᱮᱢ ᱠᱚᱨᱟᱣ ᱦᱚᱪᱚᱭᱟ? ᱣᱤᱛᱷᱟᱣᱩᱴ ᱮᱠᱥᱯᱤᱨᱤᱭᱮᱱᱥ ᱮᱱᱰ ᱥᱠᱤᱞ ᱛᱮ ᱠᱟᱹᱢᱤ ᱧᱟᱢ ᱨᱮᱦᱚᱸᱢ, ᱚᱱᱟ ᱠᱟᱹᱢᱤ ᱨᱮ ᱮᱴᱟᱜ ᱮᱠᱥᱯᱟᱨᱴ ᱠᱚ ᱛᱤᱱᱟᱹᱜ ᱠᱚ ᱯᱮ ᱟᱠᱚ ᱠᱟᱱᱟ, ᱚᱱᱟ ᱠᱷᱚᱱ ᱫᱚ ᱟᱹᱰᱤ ᱜᱩᱱ ᱠᱚᱢ ᱠᱚ ᱯᱮ ᱟᱢᱟ᱾ ᱢᱚᱱᱮ ᱢᱮ 5 ᱢᱤᱱᱤᱴᱥ ᱨᱮᱱᱟᱜ ᱢᱤᱫᱴᱟᱝ ᱵᱷᱤᱰᱤᱭᱳ ᱮᱰᱤᱴ ᱛᱮ ᱟᱢ 1000 ᱨᱩᱯᱤᱥ ᱠᱚ ᱮᱢᱟᱢ ᱠᱟᱱᱟ, ᱵᱟᱴ ᱥᱮᱢ 5 ᱢᱤᱱᱤᱴᱥ ᱨᱮᱱᱟᱜ ᱵᱷᱤᱰᱤᱭᱳ ᱮᱰᱤᱴ ᱛᱮ ᱡᱟᱦᱟᱸᱭ ᱮᱠᱥᱯᱟᱨᱴ ᱠᱟᱱᱟᱭ, ᱮᱠᱥᱯᱤᱨᱤᱭᱮᱱᱥ ᱢᱮᱱᱟᱜ ᱛᱟᱭᱟ, ᱩᱱᱤ ᱫᱚ 10,000 ᱠᱚ ᱯᱮ ᱟᱭ ᱠᱟᱱᱟ᱾ ᱱᱚᱣᱟ ᱜᱮ ᱯᱨᱟᱭ ᱡᱷᱚᱛᱚ ᱠᱚᱞᱮᱡᱽ ᱥᱴᱩᱰᱮᱱᱴᱥ ᱮᱱᱰ ᱡᱩᱣᱟᱹᱱ ᱠᱚᱲᱟ ᱠᱩᱲᱤ ᱠᱚᱣᱟᱜ ᱨᱤᱭᱮᱞ ᱥᱴᱳᱨᱤ ᱠᱟᱱᱟ᱾ ᱟᱞᱚᱯᱮ ᱴᱮᱱᱥᱚᱱᱚᱜ ᱛᱟᱵᱚᱱᱟ, ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱮᱢᱚᱱ ᱯᱮᱭᱟ ᱚᱱᱞᱟᱭᱤᱱ ᱵᱤᱡᱽᱱᱮᱥ ᱟᱭᱰᱤᱭᱟᱧ ᱥᱮᱭᱟᱨ ᱯᱮᱭᱟ, ᱡᱟᱦᱟᱸ ᱨᱮ ᱠᱟᱹᱢᱤ ᱠᱟᱛᱮ ᱟᱹᱰᱤ ᱤᱡᱤᱞᱤ ᱢᱟᱱᱛᱷᱞᱤ 50,000 ᱠᱷᱚᱱ 1 ᱞᱟᱠᱷ ᱴᱟᱠᱟ ᱯᱮ ᱤᱱᱠᱟᱢ ᱫᱟᱲᱮᱭᱟᱜ ᱛᱟᱵᱚᱱᱟ ᱱᱮᱠᱥᱴ ᱤᱭᱟᱨ, ᱢᱮᱱᱫᱚ 2025 ᱨᱮᱱᱟᱜ ᱢᱩᱪᱟᱹᱫ ᱛᱮᱜᱮ᱾ ᱵᱟᱴ ᱚᱱᱟ ᱞᱟᱦᱟ ᱵᱟᱲᱟᱭ ᱞᱟᱹᱠᱛᱤ ᱠᱟᱱ ᱛᱟᱯᱮᱭᱟ, who am I to tell you how to make money online? I am content creator, agency owner and entrepreneur who makes lakhs of rupees every month. ᱟᱨ ᱱᱚᱣᱟ ᱨᱮᱱᱟᱜ ᱠᱨᱮᱰᱤᱴ ᱫᱚ ᱠᱷᱟᱹᱞᱤ ᱤᱧ ᱮᱥᱠᱟᱨ ᱫᱚ ᱵᱟᱹᱧ ᱦᱟᱛᱟᱣᱟ, ᱤᱧ ᱥᱟᱶᱛᱮ 100% ᱥᱤᱧ ᱧᱤᱫᱟᱹ ᱢᱤᱫ ᱠᱟᱛᱮ ᱠᱟᱹᱢᱤ ᱠᱟᱱᱟᱭ ᱤᱧᱤᱡ ᱵᱚᱭᱦᱟ ᱫᱩᱞᱟᱹᱲ ᱠᱤᱥᱠᱩ᱾ 2024 ᱨᱮᱱᱟᱜ ᱢᱮ ᱢᱟᱱᱛᱷ ᱠᱷᱚᱱ ᱱᱚᱵᱷᱮᱢᱵᱚᱨ ᱢᱟᱱᱛᱷ ᱴᱳᱴᱟᱞ 6 ᱪᱟᱸᱫᱚ ᱵᱷᱤᱛᱤᱨ ᱛᱮ ᱪᱤᱠᱟᱹᱛᱮ ᱞᱟᱠᱷ ᱞᱟᱠᱷ ᱴᱟᱠᱟ ᱞᱤᱧ ᱤᱱᱠᱟᱢ ᱠᱮᱜᱼᱟ, ᱚᱱᱟ ᱠᱚᱜᱮ ᱛᱮᱦᱮᱧᱤᱧ ᱢᱮᱛᱟ ᱯᱮᱭᱟ ᱱᱚᱣᱟ ᱵᱷᱤᱰᱤᱭᱳ ᱛᱟᱞᱟᱛᱮ, ᱡᱟᱛᱮ ᱠᱚᱨᱮ ᱟᱯᱮ ᱦᱚᱸ ᱚᱱᱟ ᱠᱚ ᱠᱟᱹᱢᱤ ᱠᱚᱨᱟᱣ ᱠᱟᱛᱮ ᱟᱹᱰᱤ ᱤᱡᱤᱞᱤ ᱤᱱᱠᱟᱢ ᱯᱮ ᱥᱴᱟᱨᱴ ᱫᱟᱲᱮᱭᱟᱜᱼᱟ᱾ ᱱᱚᱢᱵᱚᱨ 1 ᱵᱤᱡᱽᱱᱮᱥ ᱫᱚ ᱦᱩᱭᱩᱜ ᱠᱟᱱ ᱛᱟᱹᱞᱤᱧᱟ ᱚᱞ ᱤᱛᱩᱱ ᱮᱡᱮᱱᱥᱤ᱾ 3-4 ᱪᱟᱸᱫᱚ ᱞᱟᱦᱟ ᱠᱷᱚᱱ ᱜᱮ ᱢᱤᱫᱴᱟᱝ ᱮᱡᱮᱱᱥᱤ ᱵᱮᱱᱟᱣ ᱦᱩᱭ ᱟᱠᱟᱱᱟ, ᱡᱟᱦᱟᱸ ᱨᱮᱫᱚ ᱦᱩᱰᱤᱧ ᱢᱟᱨᱟᱝ ᱥᱴᱟᱨᱴᱟᱯ ᱵᱤᱡᱽᱱᱮᱥ ᱳᱱᱟᱨ ᱠᱚ ᱞᱟᱹᱜᱤᱫ ᱥᱚᱨᱴ ᱵᱷᱤᱰᱤᱭᱳ ᱮᱱᱰ ᱢᱟᱨᱟᱝ ᱢᱟᱨᱟᱝ ᱵᱷᱤᱰᱤᱭᱳ ᱮᱰᱤᱴᱤᱝ, ᱥᱳᱥᱟᱞ ᱢᱤᱰᱤᱭᱟ ᱢᱟᱨᱠᱮᱴᱤᱝ ᱮᱢᱟᱱ ᱥᱟᱨᱵᱷᱤᱥ ᱠᱚᱞᱤᱧ ᱯᱨᱳᱵᱷᱟᱭᱤᱰ ᱟᱠᱚ ᱠᱟᱱᱟ᱾ ᱟᱞᱮᱭᱟᱜ ᱥᱟᱨᱵᱷᱤᱥ ᱨᱮᱱᱟᱜ ᱯᱨᱟᱭᱤᱥ ᱫᱚ ᱥᱴᱟᱨᱴᱚᱜ ᱠᱟᱱᱟ 15,000 ᱯᱟᱨ ᱢᱟᱱᱛᱷ᱾ ᱟᱯᱮ ᱦᱚᱸ ᱵᱷᱤᱰᱤᱭᱳ ᱮᱰᱤᱴᱤᱝ ᱥᱮᱬᱟ ᱠᱟᱛᱮ ᱱᱚᱝᱠᱟᱱ ᱮᱡᱮᱱᱥᱤ ᱯᱮ ᱨᱟᱱ ᱫᱟᱲᱮᱭᱟᱜᱼᱟ᱾ ᱥᱮᱠᱮᱱᱰ ᱯᱨᱚᱯᱷᱤᱴᱮᱵᱚᱞ ᱵᱤᱡᱽᱱᱮᱥ ᱫᱚ ᱦᱩᱭᱩᱜ ᱠᱟᱱ ᱛᱟᱹᱞᱤᱧᱟ ᱣᱮᱵ ᱰᱮᱵᱷᱞᱚᱯᱢᱮᱱᱴ᱾ ᱤᱧ ᱯᱨᱟᱭ ᱡᱷᱚᱛᱚ ᱵᱷᱤᱰᱤᱭᱳ ᱨᱮᱜᱮ ᱱᱚᱣᱟᱧ ᱢᱮᱱᱥᱮᱱ ᱟᱠᱟᱫᱟ ᱡᱮ ᱱᱮᱛᱟᱨ ᱱᱮᱛᱟᱨ ᱫᱚ ᱰᱤᱡᱤᱴᱟᱞ ᱮᱨᱟ ᱠᱟᱱᱟ, ᱡᱟᱦᱟᱱᱟᱜ ᱜᱮᱯᱮ ᱩᱭᱦᱟᱹᱨ ᱰᱤᱡᱤᱴᱟᱞ ᱵᱮᱜᱚᱨ ᱟᱞᱚᱯᱮ ᱯᱞᱮᱱ ᱛᱟᱵᱚᱱᱟ, ᱛᱚᱵᱮᱭᱮᱱᱟ ᱵᱤᱡᱽᱱᱮᱥ ᱞᱟᱦᱟᱜ ᱛᱟᱯᱮᱭᱟ, ᱟᱨ ᱵᱟᱝᱠᱷᱟᱱ ᱛᱟᱭᱚᱢ ᱨᱮᱜᱮ ᱯᱮ ᱛᱟᱦᱮᱱᱟ᱾ ᱴᱳᱴᱟᱞᱤ ᱚᱯᱷᱞᱟᱭᱤᱱ ᱵᱤᱡᱽᱱᱮᱥ ᱫᱚ ᱛᱤᱥ ᱦᱚᱸ ᱟᱞᱚᱯᱮ ᱥᱴᱟᱨᱴᱟ᱾ ᱰᱤᱡᱤᱴᱟᱞ ᱯᱨᱮᱡᱮᱱᱥ ᱛᱟᱦᱮᱱ ᱫᱚ ᱱᱤᱦᱟᱹᱛᱤ ᱜᱮ ᱞᱟᱹᱠᱛᱤᱭᱟ᱾ ᱣᱮᱵ ᱰᱮᱵᱷᱞᱚᱯᱢᱮᱱᱴ ᱨᱮᱫᱚ ᱥᱴᱟᱨᱴᱟᱯ, ᱵᱤᱡᱽᱱᱮᱥ ᱳᱱᱟᱨᱥ, ᱠᱞᱟᱵᱥ, ᱚᱨᱜᱟᱱᱟᱭᱡᱮᱥᱚᱱᱥ ᱠᱚ ᱞᱟᱹᱜᱤᱫ ᱣᱮᱵᱥᱟᱭᱤᱴ, ᱮᱯ ᱠᱚᱞᱤᱧ ᱵᱮᱱᱟᱣ ᱠᱟᱛᱟ ᱠᱚ ᱠᱟᱱᱟ, ᱥᱟᱶᱛᱮ ᱚᱱᱟ ᱠᱚ ᱢᱮᱱᱴᱮᱱᱮᱱᱥ ᱦᱚᱸᱞᱤᱧ ᱠᱚᱨᱟᱣ ᱠᱟᱛᱟ ᱠᱚ ᱠᱟᱱᱟ᱾ ᱯᱨᱟᱭᱤᱥ ᱫᱚ ᱰᱤᱯᱮᱱᱰ ᱟᱭ ᱚᱠᱟ ᱞᱮᱠᱟᱱ ᱣᱮᱵᱥᱟᱭᱤᱴ ᱟᱨ ᱮᱯ ᱮᱢ ᱵᱮᱱᱟᱣᱟ᱾ ᱯᱷᱩᱞ ᱯᱷᱟᱝᱥᱚᱱᱟᱞ ᱣᱮᱵᱥᱟᱭᱤᱴ ᱵᱮᱱᱟᱣ ᱛᱮ ᱢᱤᱱᱤᱢᱟᱢ 30,000 ᱫᱚ ᱠᱞᱟᱭᱮᱱᱴ ᱴᱷᱮᱱ ᱞᱤᱧ ᱦᱟᱛᱟᱣ ᱮᱫᱟ᱾ ᱟᱯᱮ ᱦᱚᱸ ᱣᱮᱵ ᱰᱮᱵᱷᱞᱚᱯᱢᱮᱱᱴ ᱥᱮᱬᱟ ᱠᱟᱛᱮ ᱦᱚᱲᱟᱜ ᱣᱮᱵᱥᱟᱭᱤᱴ, ᱮᱯ ᱯᱮ ᱵᱮᱱᱟᱣ ᱫᱟᱲᱮᱭᱟᱛᱟ ᱠᱚᱣᱟ ᱟᱨ ᱢᱟᱱᱛᱷᱞᱤ ᱞᱟᱠᱷ ᱞᱟᱠᱷ ᱴᱟᱠᱟ ᱦᱚᱸᱯᱮ ᱤᱱᱠᱟᱢ ᱫᱟᱲᱮᱭᱟᱜᱼᱟ᱾ ᱪᱮᱫᱟᱜ ᱥᱮ ᱱᱚᱣᱟ ᱨᱮᱱᱟᱜ ᱢᱟᱨᱠᱮᱴ ᱫᱚ ᱱᱤᱛᱚᱜ ᱦᱚᱸ ᱢᱮᱱᱟᱜ ᱜᱮᱭᱟ᱾ ᱛᱷᱟᱨᱰ ᱯᱨᱚᱯᱷᱤᱴᱮᱵᱚᱞ ᱵᱤᱡᱽᱱᱮᱥ ᱫᱚ ᱦᱩᱭᱩᱜ ᱠᱟᱱ ᱛᱟᱹᱞᱤᱧᱟ ᱰᱤᱡᱤᱴᱟᱞ ᱯᱨᱚᱰᱟᱠᱴᱥ᱾ ᱱᱚᱜᱼᱚᱭ ᱡᱮ 2017 ᱠᱷᱚᱱ ᱰᱤᱡᱤᱴᱟᱞ ᱢᱟᱨᱠᱮᱴ ᱨᱮ ᱡᱟᱸᱜᱟ ᱞᱤᱧ ᱞᱟᱦᱟ ᱟᱠᱟᱫᱟ, 4-5 ᱥᱮᱨᱢᱟ ᱫᱷᱚᱨᱮ ᱟᱭᱢᱟ ᱠᱳᱨᱥᱮᱥ, ᱥᱠᱤᱞᱥ ᱠᱚ ᱪᱮᱫ ᱠᱟᱛᱮ ᱛᱮᱦᱮᱧ ᱱᱩᱱᱟᱹᱜ ᱠᱤᱪᱷᱩ ᱞᱤᱧ ᱠᱚᱨᱟᱣ ᱫᱟᱲᱮᱭᱟᱜ ᱠᱟᱱᱟ᱾ ᱡᱷᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ ᱟᱭᱢᱟ ᱮᱠᱥᱯᱤᱨᱤᱭᱮᱱᱥ ᱦᱩᱭ ᱠᱟᱱ ᱛᱟᱹᱞᱤᱧᱟ᱾ ᱡᱚᱠᱷᱚᱱ ᱯᱟᱹᱭᱞᱟᱹ ᱱᱚᱣᱟ ᱞᱟᱭᱤᱱ ᱨᱮ ᱦᱮᱡ ᱦᱩᱭᱱᱟ, ᱩᱱ ᱢᱚᱱᱮ ᱦᱩᱭᱩᱜ ᱛᱟᱦᱮᱱᱟ ᱛᱤᱥ ᱪᱚ ᱟᱹᱞᱤᱧ ᱦᱚᱸ ᱞᱟᱠᱷ ᱞᱟᱠᱷ ᱠᱟᱹᱣᱰᱤ ᱞᱤᱧ ᱤᱱᱠᱟᱢ ᱫᱟᱲᱮᱭᱟᱜᱼᱟ᱾ ᱢᱟᱡᱷᱮ ᱢᱟᱡᱷᱮ ᱫᱚ ᱠᱳᱱᱳ ᱨᱮᱡᱟᱞᱴᱥ ᱵᱟᱝ ᱧᱟᱢ ᱠᱷᱟᱹᱛᱤᱨ ᱜᱤᱵᱷ ᱟᱯ ᱨᱮᱱᱟᱜ ᱦᱚᱸ ᱩᱭᱦᱟᱹᱨ ᱵᱷᱟᱵᱽᱱᱟ ᱦᱩᱭ ᱠᱟᱱ ᱜᱮᱭᱟ᱾ ᱢᱮᱱᱠᱷᱟᱱ ᱫᱤᱥᱟᱹ ᱠᱟᱛᱮ ᱧᱮᱞ ᱦᱩᱭᱱᱟ, ᱩᱱᱫᱤᱱ ᱫᱷᱚᱨᱮ ᱱᱩᱱᱟᱹᱜ ᱥᱠᱤᱞᱥ ᱠᱚ ᱥᱮᱬᱟ ᱦᱩᱭᱮᱱ ᱫᱚ, ᱱᱚᱣᱟ ᱠᱚᱫᱚ ᱠᱤ ᱵᱮᱠᱟᱨ ᱜᱮ ᱠᱚᱨᱟᱣ ᱦᱩᱭᱱᱟ? ᱟᱨ ᱮᱴᱟᱜ ᱯᱷᱤᱞᱰ ᱨᱮ ᱮᱱᱴᱨᱤ ᱞᱮᱱᱠᱷᱟᱱ ᱚᱸᱰᱮ ᱦᱚᱸᱛᱚ ᱱᱟᱣᱟ ᱜᱟᱱᱛᱮ ᱠᱟᱹᱢᱤ ᱥᱮᱬᱟᱭ ᱦᱩᱭᱩᱜᱼᱟ, ᱚᱱᱟ ᱵᱟᱨᱮᱛᱮ ᱥᱴᱟᱰᱤ ᱦᱩᱭᱩᱜᱼᱟ᱾ ᱛᱚ ᱵᱚᱭᱦᱟ ᱠᱚ, ᱱᱚᱣᱟ ᱠᱚ ᱩᱭᱦᱟᱹᱨ ᱵᱷᱟᱵᱽᱱᱟ ᱠᱷᱟᱹᱛᱤᱨ ᱜᱮ ᱜᱤᱵᱷ ᱟᱯ ᱵᱟᱝ ᱦᱩᱭ ᱠᱟᱱᱟ᱾ ᱟᱨ ᱱᱚᱣᱟ ᱦᱚᱸᱯᱮ ᱵᱟᱲᱟᱭ ᱛᱟᱵᱚᱱ ᱜᱮᱭᱟ ᱡᱮ ᱡᱟᱦᱟᱸ ᱦᱩᱭᱩᱜᱼᱟ ᱚᱱᱟ ᱫᱚ ᱱᱟᱯᱟᱭ ᱞᱟᱹᱜᱤᱫ ᱜᱮ ᱦᱩᱭᱩᱜᱼᱟ᱾ 4-5 ᱥᱮᱨᱢᱟ ᱛᱮ ᱡᱟᱦᱟᱸ ᱠᱚᱞᱤᱧ ᱮᱠᱥᱯᱤᱨᱤᱭᱮᱱᱥ ᱟᱠᱟᱫᱟ, ᱚᱱᱟ ᱠᱟᱛᱷᱟ ᱠᱚ ᱟᱨ ᱵᱩᱫᱽᱫᱷᱤ ᱠᱚ ᱛᱮᱦᱮᱧ ᱢᱚᱱᱤᱴᱟᱭᱡᱮᱥᱚᱱ ᱦᱩᱭ ᱠᱟᱱᱟ᱾ ᱰᱤᱡᱤᱴᱟᱞ ᱯᱨᱚᱰᱟᱠᱴᱥ ᱥᱮᱞ ᱠᱟᱛᱮ ᱢᱳᱨ ᱫᱮᱱ 500 ᱥᱴᱩᱰᱮᱱᱴ ᱞᱤᱧ ᱧᱟᱢ ᱟᱠᱟᱫ ᱠᱚᱣᱟ, ᱡᱟᱦᱟᱸᱭ ᱠᱚᱫᱚ ᱚᱞ ᱤᱛᱩᱱ ᱨᱮᱱ ᱯᱷᱮᱢᱮᱞᱤ ᱞᱮᱠᱟᱛᱮ ᱦᱚᱸᱞᱤᱧ ᱞᱮᱠᱷᱟ ᱠᱚᱣᱟ᱾ ᱟᱯᱮ ᱦᱚᱸ ᱡᱩᱫᱤ ᱱᱚᱞᱮᱡᱽ, ᱥᱠᱤᱞᱥ ᱮᱱᱰ ᱮᱠᱥᱯᱤᱨᱤᱭᱮᱱᱥ ᱠᱚ ᱛᱟᱦᱮᱱ ᱛᱟᱯᱮᱭᱟ, ᱰᱤᱡᱤᱴᱟᱞ ᱠᱳᱨᱥᱮᱥ ᱠᱚ ᱥᱮᱞ ᱠᱟᱛᱮ ᱟᱭᱢᱟ ᱠᱟᱹᱣᱰᱤ ᱯᱮ ᱤᱱᱠᱟᱢ ᱫᱟᱲᱮᱭᱟᱜᱼᱟ᱾ ᱡᱟᱦᱟᱸᱭ ᱟᱹᱫᱤᱵᱟᱹᱥᱤ ᱵᱚᱭᱦᱟ ᱢᱤᱥᱤ ᱠᱚ ᱥᱟᱹᱨᱤ ᱥᱟᱹᱨᱤ ᱜᱮ ᱟᱹᱞᱤᱧ ᱞᱮᱠᱟᱱ ᱠᱟᱹᱢᱤ ᱠᱚ ᱪᱮᱫ ᱠᱟᱛᱮ ᱯᱷᱤᱭᱩᱪᱟᱨ ᱨᱮ ᱞᱟᱠᱷ ᱞᱟᱠᱷ ᱴᱟᱠᱟ ᱤᱱᱠᱟᱢ ᱨᱮᱱᱟᱜ ᱯᱮ ᱩᱭᱦᱟᱹᱨᱮᱫ ᱠᱷᱟᱱ, ᱟᱞᱮ ᱚᱞ ᱤᱛᱩᱱ ᱴᱤᱢ ᱯᱟᱦᱴᱟ ᱥᱮᱫ ᱠᱷᱚᱱ ᱰᱤᱥᱮᱢᱵᱚᱨ 2024 ᱨᱮᱱᱟᱜ ᱥᱮᱠᱮᱱᱰ ᱣᱤᱠ ᱠᱷᱚᱱ ᱜᱮ ᱚᱞ ᱤᱛᱩᱱ ᱵᱤᱡᱽᱱᱮᱥ ᱵᱩᱴ ᱠᱮᱢᱯ ᱨᱮᱱᱟᱜ ᱯᱨᱚᱡᱮᱠᱴ ᱛᱷᱟᱨᱰ ᱴᱟᱭᱤᱢ ᱞᱮ ᱥᱴᱟᱨᱴ ᱞᱟᱹᱜᱤᱫ᱾ ᱚᱱᱟ ᱯᱨᱚᱡᱮᱠᱴ ᱨᱮ ᱡᱚᱭᱮᱱ ᱞᱟᱹᱜᱤᱫ ᱞᱟᱛᱟᱨ ᱨᱮ ᱮᱢ ᱟᱠᱟᱱ ᱣᱟᱴᱥᱮᱯ ᱜᱨᱩᱯ ᱨᱮᱱᱟᱜ ᱞᱤᱝᱠ ᱨᱮ ᱠᱞᱤᱠ ᱠᱟᱛᱮ ᱜᱨᱩᱯ ᱨᱮ ᱡᱚᱭᱮᱱ ᱛᱟᱵᱚᱱ᱾ ᱚᱸᱰᱮ ᱜᱮ ᱡᱷᱚᱛᱚ ᱞᱮ ᱢᱮᱛᱟ ᱯᱮᱭᱟ ᱠᱞᱟᱥ ᱨᱮᱱᱟᱜ ᱰᱮᱴ ᱮᱱᱰ ᱴᱟᱭᱢᱤᱝ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱢᱟᱱᱤ ᱨᱤᱞᱮᱴᱮᱰ ᱟᱭᱰᱤᱭᱟᱥ ᱮᱱᱰ ᱯᱞᱮᱱᱥ ᱠᱚ ᱵᱟᱲᱟᱭ ᱞᱟᱹᱜᱤᱫ ᱚᱞ ᱤᱛᱩᱱ ᱯᱮᱡᱽ ᱯᱷᱚᱞᱳ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾